ᱚᱴᱟᱭ ᱯᱮ, ᱚᱴᱟᱭ ᱯᱮ, ᱩᱱᱤ ᱵᱩᱲᱦᱤ ᱚᱴᱟᱭ ᱯᱮ᱾ कैसे कैसे लोग रहते हैं यार यहाँ पर। साला तुमको पागल कुत्ते का गाड़ी उठा के ले जाएगा, बता रहे हैं हम। ᱱᱚᱰᱮ ᱠᱚ ᱫᱟᱞ ᱢᱮᱭᱟ᱾ ᱧᱮᱞᱮ ᱠᱟᱱᱟᱢ? ᱧᱮᱞᱮ ᱠᱟᱱᱟᱢ? ᱧᱮᱞᱮ ᱠᱟᱱᱟᱢ, ᱧᱮᱞᱮ ᱠᱟᱱᱟᱢ᱾ ᱱᱩᱠᱩ ᱢᱮᱨᱚᱢ ᱠᱚᱠᱚ ᱟᱛᱚᱝᱠᱚ ᱠᱟᱱᱟ, ᱧᱮᱞ ᱠᱚᱯᱮ᱾ ᱱᱩᱭ ᱦᱚᱲ ᱴᱷᱤᱠ ᱠᱚᱭᱚᱜ ᱫᱚᱦᱚ ᱠᱟᱭ ᱯᱮ, ᱧᱮᱞ ᱴᱷᱤᱠ ᱠᱟᱭ ᱯᱮ, ᱛᱤ ᱛᱮ ᱵᱚᱢ ᱦᱚᱴᱮᱡ ᱪᱟᱹᱞᱤ ᱠᱟᱫᱟᱭ᱾ এ, সর পে, সর পে, সর পে, সর পে। বহুত ডেঞ্জারাস ঘটনা ঘটে চলেছে। ᱵᱚᱢ ᱢᱟ ᱫᱷᱚᱨᱟ ᱟᱠᱟᱱᱟ᱾ ᱟᱢ ᱵᱚᱛᱚᱨ ᱛᱮ ᱵᱚᱢ ᱜᱮ ᱵᱟᱭ ᱚᱴᱮᱡᱚᱜ ᱠᱟᱱᱟ᱾ कौन है ये लोग? कहां से आते हैं ये? ᱚᱱᱟ ᱥᱩᱞᱛᱟᱹ ᱴᱟᱜ ᱚᱰᱚᱠ ᱦᱩᱭᱩᱜᱼᱟ᱾ ᱦᱮᱸ᱾ ᱱᱩᱭᱟᱜ ᱛᱤ ᱧᱮᱞ ᱛᱟᱭ ᱯᱮ, ᱛᱟᱨᱯᱚᱨᱮ ᱚᱵᱚᱥᱛᱟ ᱪᱮᱫ ᱪᱤᱠᱟᱹ ᱠᱟᱱ ᱛᱟᱭᱟ, ᱤᱭᱟᱹ ᱵᱟᱝ᱾ वाह, क्या सीन है। ᱧᱮᱞ ᱯᱮ, ᱱᱤᱛᱚᱜ ᱫᱟᱜ ᱵᱚᱢ ᱞᱮ ᱚᱴᱮᱡ ᱮᱫᱟ ᱟᱨ ᱯᱨᱚᱴᱮᱠᱥᱚᱱ ᱞᱮᱠᱟᱛᱮ ᱪᱚᱥᱢᱟ ᱦᱚᱨᱚᱜ ᱦᱩᱭ ᱟᱠᱟᱱ ᱛᱟᱞᱮᱭᱟ᱾ ᱢᱟ ᱟᱫᱚ ᱵᱚᱢ ᱚᱴᱮᱡ ᱢᱮ᱾ ᱮ, ᱜᱮᱰᱮ ᱢᱮᱱᱟᱭᱟ, ᱵᱟᱭ ᱜᱩᱡᱩᱜᱼᱟ ᱛᱚ? ᱱᱚᱣᱟ ᱵᱚᱢ ᱚᱴᱮᱡ ᱥᱟᱶ ᱥᱟᱶᱛᱮ ᱮᱠᱥᱯᱮᱨᱤᱢᱮᱱᱴ ᱦᱚᱸ ᱢᱤᱫᱴᱟᱝ ᱦᱩᱭᱩᱜᱼᱟ, ᱩᱱᱤ ᱜᱮᱰᱮ ᱪᱮᱫ ᱞᱮᱠᱟ ᱧᱮᱞ ᱯᱮ᱾ हम मालूम है, तेरे बाप को मत सिखा, चल। ᱜᱮᱰᱮ ᱢᱮᱰᱮ ᱫᱩᱲᱩᱵ ᱟᱠᱟᱱᱟ, ᱧᱮᱞ ᱯᱮ᱾ ᱱᱚᱜᱼᱚᱭ ᱴᱷᱤᱠ ᱜᱮᱭᱟ, ᱫᱩᱲᱩᱵ ᱟᱠᱟᱱᱟ᱾ ᱵᱚᱢ ᱚᱴᱮᱡ ᱥᱚᱢᱚᱭ ᱱᱤᱨᱟᱯᱚᱛᱛᱟ ᱟᱹᱰᱤ ᱡᱟᱹᱨᱩᱲᱟ, ᱤᱱᱟᱹᱛᱮ ᱪᱚᱥᱢᱟᱢ ᱦᱚᱨᱚᱜ ᱠᱟᱫᱟ ᱵᱟᱝ? ᱧᱮᱞ ᱯᱮ, ᱚᱴᱮᱡᱚᱜ ᱛᱟᱵᱚᱱᱟᱭ᱾ ᱮᱭ, ᱚᱪᱚᱜ ᱯᱮᱭᱟ, ᱯᱩᱪᱩᱡᱚᱜᱼᱟ ᱛᱟᱭᱚᱢ ᱥᱮᱫ ᱡᱩᱫᱤ᱾ ᱦᱟᱹᱴ, ᱫᱟᱜ ᱨᱮ ᱦᱚᱴᱮᱡ ᱮᱱᱟ᱾ ᱪᱮᱛᱟᱱ ᱨᱮ ᱠᱟᱹᱴᱤᱡ᱾ ᱮ, ᱫᱟᱹᱲ ᱵᱤᱱ, ᱜᱤᱫᱽᱨᱟᱹ ᱠᱚ, ᱫᱟᱹᱲ ᱯᱮ, ᱫᱟᱹᱲ ᱯᱮ, ᱫᱟᱹᱲ ᱯᱮ, ᱦᱟᱱᱛᱮ ᱥᱟᱭᱤᱰᱚᱜ ᱯᱮ᱾ ᱚᱴᱮᱡᱚᱜᱼᱟ ᱵᱚᱢ᱾ ᱵᱟᱦ, ᱵᱟᱦ, ᱵᱟᱦ᱾ ᱵᱟᱦ, ᱵᱟᱦ, ᱵᱟᱦ᱾ ᱪᱮᱫ ᱞᱮᱠᱟ ᱠᱟᱛᱮ ᱵᱚᱢ ᱚᱴᱮᱡᱟ? ᱚᱱᱠᱟ ᱫᱚ ᱵᱚᱢ ᱵᱟᱹᱧ ᱚᱴᱮᱡ ᱵᱟᱲᱟᱭᱟ, ᱠᱤᱱᱛᱩ ᱛᱮᱦᱮᱧ ᱫᱚ ᱵᱚᱢ ᱤᱧ ᱚᱴᱮᱡᱟ᱾ ᱵᱚᱢ ᱪᱮᱫ ᱞᱮᱠᱟ ᱚᱴᱮᱡᱚᱜᱼᱟ? ᱚᱨᱮ ᱵᱟᱵᱟ, ᱵᱟᱵᱟ᱾ ᱪᱟᱞᱟᱜ ᱠᱟᱱᱟᱞᱮ, ᱧᱮᱞ ᱯᱮ᱾ ᱧᱮᱞ ᱛᱟᱵᱚᱱ ᱯᱮ᱾ ᱧᱮᱞ ᱛᱟᱵᱚᱱ ᱯᱮ᱾ ᱧᱮᱞ ᱛᱟᱵᱚᱱ ᱯᱮ, ᱵᱳᱢ ᱠᱚ ᱚᱴᱮᱡ ᱮᱫ ᱛᱟᱵᱚᱱᱟ᱾ ᱧᱮᱞ ᱛᱟᱵᱚᱱ ᱯᱮ ᱚᱸᱰᱮ᱾ ᱧᱮᱞ ᱛᱟᱵᱚᱱ ᱯᱮ᱾ ᱵᱟᱭ ᱚᱴᱮᱡ ᱞᱮᱱᱟ ᱵᱚᱢ᱾ ᱵᱚᱢ ᱫᱚ ᱚᱴᱮᱡ ᱮᱱᱟ, ᱢᱮᱱᱠᱷᱟᱱ ᱵᱟᱝ ᱚᱴᱟᱝ ᱞᱮᱱᱟ᱾ ᱜᱮᱰᱮᱭᱟ ᱢᱮᱱᱟᱜ ᱠᱚᱫᱚ, ᱜᱚᱡ ᱥᱟᱲᱚᱜ ᱟᱠᱚ᱾ ᱜᱮᱰᱮ ᱥᱮᱫ ᱜᱮ ᱪᱟᱯᱟᱫ ᱢᱮ᱾ ᱩᱱᱟᱹᱜ ᱞᱚᱜᱚᱱ ᱫᱚ ᱵᱟᱝ ᱚᱴᱮᱡᱚᱜᱼᱟ᱾ ᱫᱟᱹᱲ ᱯᱮᱭᱟ, ᱫᱟᱹᱲ ᱯᱮᱭᱟ, ᱫᱟᱹᱲ ᱯᱮᱭᱟ᱾ ᱜᱮᱰᱮ ᱢᱮᱰᱮ ᱠᱚ ᱫᱟᱹᱲ ᱮᱫᱟ ᱱᱤᱛᱚᱜ ᱫᱚ᱾ ᱫᱟᱜ ᱨᱮ, ᱭᱟ, ᱦᱟᱱᱤᱭᱟ ᱯᱷᱚᱜᱮᱱ ᱫᱚ ᱥᱟᱵᱚᱱ, ᱫᱤᱠᱤ, ᱫᱤᱠᱤ, ᱥᱟᱵᱚᱱ ᱠᱷᱟᱢ ᱧᱮᱞ ᱯᱮ᱾ ᱥᱟᱵᱚᱱ ᱠᱷᱟᱢ ᱧᱮᱞ ᱯᱮ, ᱯᱷᱚᱝᱠᱮ ᱠᱟᱱᱟ᱾ ᱥᱟᱵᱚᱱ ᱠᱷᱟᱢ ᱯᱷᱚᱝᱠᱮ ᱠᱟᱱᱟ᱾